ᱡᱚᱦᱟᱨ ᱜᱮ ᱥᱟᱱᱟᱢ ᱠᱚ, ᱤᱧ ᱜᱮ ᱩᱢᱮᱥ, ᱟᱨ ᱛᱮᱦᱮᱧᱟᱜ ᱵᱷᱤᱰᱤᱭᱳ ᱨᱮ ᱥᱟᱱᱟᱢ ᱠᱚ ᱫᱚᱦᱲᱟ ᱛᱮ ᱥᱟᱹᱜᱩᱱ ᱫᱟᱨᱟᱢ᱾ ᱟᱨ ᱫᱮᱞᱟ ᱛᱮᱦᱮᱧ ᱫᱚᱧ ᱩᱫᱩᱜ ᱯᱮᱭᱟ, ᱱᱚᱛᱮ ᱜᱩᱦᱩᱢ ᱞᱮ ᱪᱟᱥ ᱠᱟᱫᱟ, ᱚᱱᱟᱧ ᱩᱫᱩᱜ ᱯᱮᱭᱟ, ᱴᱷᱤᱠ ᱜᱮᱭᱟ᱾ ᱟᱨ ᱟᱹᱰᱤ ᱟᱭᱢᱟ ᱫᱤᱱ ᱯᱚᱨᱮ ᱛᱮᱦᱮᱧ ᱵᱷᱤᱰᱤᱭᱳ ᱨᱤᱧ ᱦᱮᱡ ᱠᱟᱱᱟ᱾ ᱟᱹᱰᱤ ᱟᱭᱢᱟ ᱜᱟᱱ ᱦᱚᱲ ᱯᱮ ᱨᱟᱸᱜᱟᱜ ᱠᱟᱱ ᱜᱮᱭᱟ ᱡᱟᱹᱱᱤᱡ, ᱠᱷᱟᱹᱞᱤ ᱵᱷᱤᱰᱤᱭᱳᱢ ᱵᱮᱱᱟᱣ ᱮᱫᱟ, ᱦᱟᱱᱟ ᱠᱟᱱᱟ, ᱱᱚᱣᱟ ᱠᱟᱱᱟ, ᱟᱨ ᱵᱟᱝ ᱫᱚ ᱨᱮᱜᱩᱞᱟᱨ ᱵᱷᱤᱰᱤᱭᱳᱢ ᱵᱮᱱᱟᱣ ᱫᱟᱲᱮᱭᱟᱜ ᱠᱟᱱᱟ᱾ ᱟᱫᱚ ᱚᱱᱟ ᱤᱭᱟᱹᱛᱮ ᱛᱮᱦᱮᱧ ᱫᱚ ᱵᱷᱤᱰᱤᱭᱳ ᱨᱤᱧ ᱦᱮᱡ ᱠᱟᱱᱟ᱾ ᱟᱨ ᱛᱮᱦᱮᱧ ᱫᱚ ᱦᱚᱸᱜᱼᱚ ᱱᱚᱝᱠᱟ ᱜᱩᱦᱩᱢ ᱪᱟᱥ ᱠᱟᱫᱟᱞᱮ, ᱱᱚᱜᱼᱚ ᱱᱚᱝᱠᱟ ᱡᱟᱱᱩᱣᱟᱨᱤ ᱢᱟᱥ ᱨᱮ, ᱡᱟᱱᱩᱣᱟᱨᱤ ᱢᱟᱹᱦᱱᱟᱹ ᱨᱮᱞᱮ ᱮᱨ ᱞᱮᱫᱟ᱾ ᱟᱨ ᱱᱤᱛᱚᱜ ᱱᱚᱜᱼᱚ ᱱᱚᱝᱠᱟ ᱫᱟᱨᱮ ᱠᱟᱱᱟ, ᱯᱟᱴᱟᱣ ᱠᱟᱫᱟ᱾ ᱟᱯᱮ ᱫᱚ ᱚᱠᱟ ᱞᱮᱠᱟ, ᱪᱮᱫ ᱯᱮ ᱢᱮᱛᱟᱜᱼᱟ ᱯᱟᱴᱟᱣ ᱫᱚ? ᱫᱟᱜ ᱞᱮ ᱞᱟᱜᱟᱣ ᱠᱟᱫᱟ᱾ ᱟᱫᱚ ᱯᱟᱴᱟᱣ ᱫᱚ ᱟᱹᱰᱤ ᱟᱭᱢᱟ ᱠᱚ ᱨᱚᱲᱟ᱾ ᱟᱫᱚ ᱢᱤᱫᱴᱮᱱ ᱯᱟᱴᱟᱣ ᱞᱮᱠᱟ ᱛᱮᱫᱚ, ᱟᱨ ᱵᱩᱡᱷᱟᱹᱜ ᱠᱟᱱ ᱜᱮᱭᱟ ᱯᱮ ᱡᱟᱹᱱᱤᱡ ᱪᱮᱫ ᱯᱟᱴᱟᱣ ᱠᱚ ᱢᱮᱛᱟᱜᱼᱟ᱾ ᱟᱫᱚ ᱡᱟᱦᱟᱸᱭᱮᱢ, ᱡᱟᱦᱟᱱ ᱠᱟᱛᱷᱟ ᱨᱮᱢ ᱨᱟᱹᱡᱤ ᱦᱚᱪᱚᱭᱮᱭᱟ, ᱚᱱᱟ ᱠᱚ ᱢᱮᱛᱟᱜᱼᱟ ᱯᱟᱴᱟᱣ᱾ ᱟᱫᱚ ᱱᱚᱜᱼᱚ ᱱᱚᱣᱟ ᱯᱟᱴᱟᱣ ᱜᱮᱠᱚ ᱢᱮᱱᱟ ᱟᱫᱷᱤᱠᱛᱟᱨ ᱦᱚᱲ ᱫᱚ᱾ ᱟᱫᱚ ᱱᱚᱜᱼᱚᱭ ᱫᱟᱜ ᱠᱟᱫᱟᱞᱮ, ᱯᱩᱨᱟᱹ ᱱᱚᱣᱟ ᱞᱚᱦᱚᱫ ᱠᱟᱱᱟ᱾ ᱟᱨ ᱟᱨᱦᱚᱸ ᱢᱤᱫᱴᱮᱡ ᱠᱟᱛᱷᱟᱧ ᱫᱤᱥᱟᱹᱭᱮᱫᱼᱟ, ᱯᱟᱴᱟᱣ ᱞᱮᱠᱟᱱ ᱡᱤᱱᱤᱥ ᱜᱮ᱾ ᱟᱨ ᱱᱚᱝᱠᱟ ᱜᱮ ᱱᱚᱣᱟ ᱞᱮ ᱯᱟᱴᱟᱣ ᱠᱟᱜ, ᱥᱮ ᱱᱚᱣᱟ ᱫᱚ ᱞᱚᱦᱚᱫ ᱠᱟᱜ, ᱥᱮ ᱫᱟᱜ ᱱᱚᱜᱼᱚᱭ ᱟᱹᱜᱩ ᱠᱟᱱ᱾ ᱟᱨ ᱱᱚᱣᱟ ᱫᱚ ᱦᱟᱸᱜ ᱢᱚᱴᱚᱨ ᱛᱮᱞᱮ ᱟᱹᱜᱩ ᱠᱟᱫᱟ, ᱢᱚᱴᱚᱨ ᱛᱮᱞᱮ ᱯᱟᱴᱟᱣ ᱠᱟᱫᱟ᱾ ᱤᱧ ᱦᱚᱸ ᱯᱟᱴᱟᱣ ᱯᱟᱴᱟᱣ ᱜᱤᱧ ᱨᱚᱲ ᱮᱫᱟ, ᱱᱤᱝᱠᱟ ᱜᱮ ᱟᱫᱚᱛ ᱢᱮᱱᱟᱜᱼᱟ᱾ ᱟᱨ ᱱᱤᱝᱠᱟ ᱜᱮ ᱡᱟᱹᱱᱤᱡ ᱡᱮᱛᱮ ᱠᱚ ᱨᱚᱲᱟ᱾ ᱟᱨ ᱡᱟᱦᱟᱸ ᱥᱮᱫ ᱠᱷᱚᱡ ᱜᱮ ᱱᱚᱣᱟ ᱵᱷᱤᱰᱤᱭᱳ ᱯᱮ ᱧᱮᱞᱮᱫ ᱛᱟᱵᱚᱱ, ᱠᱚᱢᱮᱱᱴ ᱯᱮ ᱟᱨ ᱞᱟᱹᱭ ᱯᱮ, ᱱᱚᱝᱠᱟ ᱜᱮᱯᱮ ᱨᱚᱲ ᱛᱟᱵᱚᱱᱟ, ᱯᱟᱴᱟᱣ ᱠᱚ ᱢᱮᱛᱟᱜᱼᱟ ᱥᱮ ᱫᱟᱜ ᱞᱟᱜᱟᱣ ᱫᱚ ᱟᱨᱦᱚᱸ ᱪᱮᱫ ᱵᱚᱱ ᱢᱮᱱᱟ, ᱞᱟᱹᱭ ᱯᱮ ᱱᱟᱦᱟᱜ᱾ ᱟᱨ ᱡᱟᱦᱟᱸ ᱠᱟᱛᱷᱟᱧ ᱞᱟᱹᱭᱮᱫ ᱠᱟᱱ ᱛᱟᱦᱮᱸᱫ, ᱵᱟᱹᱲᱛᱤ ᱠᱟᱛᱷᱟᱧ ᱞᱟᱹᱭ ᱤᱫᱤ ᱠᱮᱫᱟ᱾ ᱟᱨ ᱱᱤᱛᱚᱜ ᱟᱨᱦᱚᱸᱧ ᱞᱟᱹᱭᱮᱫ ᱠᱟᱱ ᱛᱟᱦᱮᱸᱫ, ᱱᱚᱣᱟ ᱫᱚ ᱢᱚᱴᱚᱨ ᱛᱮᱞᱮ ᱯᱟᱴᱟᱣ ᱠᱟᱫᱟ᱾ ᱟᱫᱚ ᱱᱚᱣᱟ ᱢᱚᱴᱚᱨ ᱡᱤᱱᱤᱥ ᱜᱮ ᱱᱟᱦᱟᱜ, ᱮᱠᱪᱩᱭᱮᱞᱤ ᱡᱟᱦᱟᱸ ᱫᱚ ᱢᱤᱫᱴᱮᱱ ᱥᱚᱨᱠᱟᱨᱤ ᱠᱷᱚᱱ ᱵᱤᱛᱚᱨᱚᱱ ᱦᱩᱭᱩᱜ ᱠᱟᱱ ᱛᱟᱦᱮᱱᱟ᱾ ᱟᱫᱚ ᱩᱱ ᱥᱚᱢᱚᱭ ᱞᱟᱹᱭᱮᱜᱼᱟ ᱡᱮ ᱵᱚᱞᱮ, ᱟᱢ ᱫᱚ ᱢᱚᱴᱚᱨᱮᱢ ᱦᱟᱛᱟᱣᱟ ᱥᱮ ᱪᱩᱞᱦᱟᱹᱢ ᱦᱟᱛᱟᱣᱟ? ᱟᱫᱚ ᱩᱱᱤ ᱫᱚ ᱢᱮᱱᱮᱫᱼᱟ ᱡᱟᱹᱱᱤᱡ ᱦᱟᱸᱜ ᱢᱚᱴᱚᱨ ᱦᱟᱸᱜ ᱤᱢᱟᱹᱧᱟ᱾ ᱟᱫᱚ ᱪᱩᱞᱦᱟᱹ, ᱚᱱᱟ ᱜᱮᱥ ᱪᱩᱞᱦᱟᱹ ᱵᱟᱭ ᱦᱟᱛᱟᱣ ᱞᱮᱜᱼᱟ, ᱚᱱᱟ ᱠᱷᱟᱹᱛᱤᱨ ᱛᱮ ᱟᱫᱚ ᱢᱚᱴᱚᱨ ᱠᱚ ᱮᱢᱟᱫᱮᱭᱟ᱾ ᱛᱚ ᱢᱚᱴᱚᱨ ᱠᱚ ᱮᱢᱟᱫᱮ ᱠᱷᱟᱡ ᱛᱚᱵᱮ ᱮᱢᱟᱫᱮᱭᱟ ᱠᱚ 1 ᱠᱤᱞᱳᱢᱤᱴᱟᱨ᱾ ᱟᱫᱚ ᱢᱮᱱᱫᱟ, "ᱦᱟᱹᱭ, ᱪᱮᱫ ᱠᱟᱱᱟ ᱚᱱᱟ ᱫᱚ?" ᱟᱫᱚ ᱢᱮᱱᱫᱟ, "ᱢᱚᱴᱚᱨ᱾" ᱟᱫᱚ ᱦᱮᱡ ᱠᱟᱛᱮ ᱟᱹᱰᱤ ᱞᱟᱸᱫᱟ ᱦᱩᱭᱱᱟ᱾ ᱟᱫᱚ ᱢᱮᱛᱟᱭ ᱠᱟᱱᱟ ᱡᱮ, "ᱢᱚᱴᱚᱨᱮᱢ, ᱚᱠᱟᱨ ᱢᱚᱴᱚᱨ?" ᱢᱮᱱᱫᱟ, "ᱱᱚᱜᱼᱚᱭ ᱢᱚᱴᱚᱨ᱾" ᱟᱫᱚ ᱵᱩᱡᱷᱟᱹᱣ ᱠᱟᱫ ᱛᱟᱦᱮᱱᱟᱞᱮ ᱡᱮ ᱵᱚᱞᱮ ᱫᱟᱜ ᱢᱚᱴᱚᱨ ᱦᱟᱸᱜ ᱟᱹᱜᱩᱭᱟ, ᱢᱮᱱᱠᱷᱟᱱ ᱚᱱᱟ ᱫᱚ ᱡᱚᱢ ᱢᱚᱴᱚᱨ ᱥᱮ ᱮᱨ ᱞᱟᱹᱜᱤᱫ ᱢᱚᱴᱚᱨ ᱠᱚ ᱮᱢᱟᱫᱮ ᱛᱟᱦᱮᱱᱟ᱾ ᱟᱫᱚ ᱱᱚᱣᱟ ᱦᱚᱸ ᱠᱚᱱᱯᱷᱤᱭᱩᱡᱽ ᱵᱟᱵᱚᱱ ᱠᱚᱱᱯᱷᱤᱭᱩᱡᱚᱜᱼᱟ, ᱯᱟᱴᱟᱣᱱᱟ ᱪᱮᱫ ᱯᱟᱴᱟᱣ, ᱟᱫᱚ ᱱᱚᱣᱟ ᱫᱚ ᱫᱟᱜ ᱯᱟᱴᱟᱣ ᱠᱟᱱᱟ᱾ ᱟᱨ ᱱᱤᱱᱟᱹᱜ ᱜᱤᱧ ᱞᱟᱹᱭᱟ ᱵᱷᱤᱰᱤᱭᱳ ᱨᱮᱫᱚ᱾ ᱟᱫᱚ ᱜᱩᱦᱩᱢ ᱮᱨ ᱠᱟᱛᱮᱫ ᱫᱚ ᱱᱚᱜᱼᱚ ᱱᱚᱝᱠᱟ ᱧᱮᱞᱚᱜ ᱠᱟᱱᱟ, ᱟᱨ ᱱᱚᱝᱠᱟ ᱦᱟᱹᱨᱭᱟᱹᱲ ᱢᱮᱱᱟᱜᱼᱟ᱾ ᱟᱨ ᱟᱹᱰᱤ ᱠᱚᱢ ᱞᱟᱜᱟᱛ ᱨᱮᱱᱟᱜ ᱪᱟᱥ ᱠᱟᱱᱟ᱾ ᱞᱟᱦᱟ ᱫᱚ ᱡᱮᱦᱮᱛᱩ ᱡᱟᱦᱟᱱᱟᱜ ᱪᱟᱥ ᱜᱮ ᱢᱮᱥᱤᱱ ᱛᱮᱵᱚᱱ ᱫᱟᱜ ᱵᱚᱱ ᱞᱟᱜᱟᱣᱮᱫ ᱛᱟᱦᱮᱱᱟ᱾ ᱟᱨ ᱱᱤᱛᱚᱜ ᱫᱚ ᱱᱚᱜᱼᱚ ᱱᱚᱝᱠᱟ ᱱᱚᱣᱟ ᱴᱮᱠᱱᱤᱠᱮᱞ ᱢᱟᱫᱽᱫᱷᱚᱢ ᱛᱮ ᱥᱮ ᱱᱤᱛᱚᱜ ᱤᱞᱮᱠᱴᱨᱤᱠ, ᱱᱚᱣᱟ ᱡᱟᱦᱟᱸ ᱵᱚᱱ ᱢᱚᱴᱚᱨ ᱵᱚᱱ ᱞᱟᱹᱭᱮᱫ ᱠᱟᱱ, ᱱᱚᱣᱟ ᱢᱟᱫᱽᱫᱷᱚᱢ ᱛᱮᱜᱮ ᱯᱟᱴᱟᱣ ᱦᱩᱭᱩᱜ ᱠᱟᱱᱟ, ᱫᱟᱜ ᱟᱹᱜᱩ ᱦᱩᱭᱩᱜ ᱠᱟᱱᱟ᱾ ᱟᱨ ᱱᱤᱝᱠᱟ ᱞᱮᱠᱟᱛᱮ ᱟᱹᱰᱤ ᱟᱭᱢᱟ ᱥᱩᱵᱤᱫᱷᱟ᱾ ᱟᱨ ᱵᱟᱝᱠᱷᱟᱱ ᱩᱱ ᱥᱚᱢᱚᱭ ᱥᱩᱱᱩᱢ ᱟᱹᱰᱤ ᱟᱭᱢᱟ ᱜᱟᱱ ᱠᱷᱚᱨᱚᱪᱚᱜ ᱠᱟᱱ ᱛᱟᱦᱮᱱᱟ, ᱢᱮᱱᱠᱷᱟᱱ ᱱᱤᱛᱚᱜ ᱱᱚᱣᱟ ᱠᱚ ᱴᱮᱠᱱᱤᱠᱮᱞ ᱦᱚᱛᱮ ᱛᱮ ᱟᱹᱰᱤ ᱠᱚᱢ ᱠᱷᱚᱨᱚᱪ ᱥᱮ ᱠᱚᱢ ᱞᱟᱜᱚᱛ ᱞᱟᱜᱟᱜ ᱠᱟᱱᱟ, ᱡᱮ ᱜᱮ ᱤᱛᱟᱹ ᱨᱮᱱᱟᱜ ᱠᱷᱚᱨᱚᱪ ᱢᱮᱱᱟᱜᱼᱟ᱾ ᱤᱱᱟᱹ ᱥᱟᱶᱛᱮ ᱱᱮᱛᱟᱨ ᱡᱟᱦᱟᱸ ᱛᱤᱱᱟᱹᱜ ᱜᱮ ᱪᱟᱥ ᱨᱮ ᱡᱚᱛᱚ ᱨᱮ ᱠᱷᱟᱫᱽ ᱞᱟᱜᱟᱣ ᱦᱩᱭᱩᱜ ᱠᱟᱱᱟ, ᱟᱨ ᱠᱷᱟᱫᱽ ᱵᱟᱢ ᱮᱢᱟᱜ ᱠᱷᱟᱱ ᱚᱱᱟᱨᱮ ᱩᱯᱚᱡᱽ ᱠᱚᱢ ᱜᱮ ᱦᱩᱭᱩᱜᱼᱟ᱾ ᱟᱫᱚ ᱤᱧ ᱥᱮᱫ ᱠᱷᱚᱱ ᱤᱧ ᱢᱮᱱᱟ ᱡᱮ ᱵᱚᱞᱮ ᱠᱷᱟᱫᱽ ᱨᱮᱱᱟᱜ ᱩᱯᱭᱳᱜᱽ ᱫᱚ ᱠᱚᱢ ᱟᱵᱚᱱ, ᱟᱨ ᱡᱟᱦᱟᱸ ᱫᱚ ᱜᱩᱨᱤᱡ ᱦᱩᱭᱩᱜ ᱠᱟᱱ, ᱥᱟᱞᱟᱜᱟᱲᱟ ᱟᱹᱱᱥ, ᱟᱫᱚ ᱱᱚᱣᱟ ᱠᱚ ᱨᱮᱱᱟᱜ ᱰᱷᱮᱨ ᱵᱚᱱ ᱩᱯᱭᱳᱜᱟ, ᱡᱟᱛᱮ ᱟᱵᱚ ᱫᱚ ᱥᱩᱫᱷ ᱵᱷᱳᱡᱚᱱ ᱵᱚᱱ ᱧᱟᱢ ᱫᱟᱲᱮᱭᱟᱜᱼᱟ, ᱚᱱᱟ ᱤᱭᱟᱹᱛᱮ ᱤᱧ ᱢᱮᱱᱮᱫ ᱛᱟᱵᱚᱱᱟ᱾ ᱟᱨ ᱟᱯᱮ ᱥᱮᱫ ᱠᱷᱚᱱ ᱛᱤᱱᱟᱹᱜ ᱯᱮ ᱟᱥᱮᱜᱼᱟ ᱟᱨ ᱱᱚᱣᱟ ᱛᱤᱱᱟᱹᱜ ᱯᱮ ᱥᱟᱯᱳᱨᱴ ᱛᱟᱵᱚᱱ ᱠᱟᱱᱟ ᱡᱮ ᱵᱚᱞᱮ ᱠᱚᱢ ᱥᱮ ᱠᱚᱢ ᱠᱷᱟᱫᱽ ᱵᱚᱱ ᱤᱭᱩᱡᱟ, ᱛᱟᱠᱤ ᱟᱵᱚᱣᱟᱜ ᱥᱮᱦᱮᱫ ᱨᱮ ᱡᱟᱦᱟᱱ ᱤᱯᱷᱮᱠᱴ ᱥᱮ ᱯᱨᱚᱵᱷᱟᱵᱽ ᱵᱟᱝ ᱯᱟᱲᱟᱜ, ᱱᱤᱭᱟᱹ ᱠᱚᱧ ᱞᱟᱹᱭᱮᱜᱼᱟ᱾ ᱟᱨ ᱪᱚᱞᱚ ᱟᱨᱦᱚᱸ ᱦᱟᱸᱜ ᱤᱧ ᱩᱫᱩᱜ ᱟᱯᱮᱭᱟ ᱦᱟᱸᱜ, ᱚᱱᱟ ᱚᱠᱟ ᱥᱮᱫ ᱠᱷᱚᱱ ᱦᱟᱸᱜ ᱞᱮ ᱱᱚᱣᱟ ᱫᱟᱜ ᱞᱮ ᱟᱹᱜᱩᱭᱮᱜᱼᱟ, ᱚᱱᱟᱧ ᱩᱫᱩᱜ ᱟᱯᱮᱭᱟ᱾ ᱟᱨ ᱱᱤᱛᱚᱜ ᱱᱚᱣᱟ ᱵᱷᱤᱰᱤᱭᱳ ᱨᱮ ᱵᱮᱱᱟᱣ ᱜᱮ ᱛᱟᱦᱮᱱ ᱯᱮ, ᱛᱚᱵᱮ ᱟᱯᱮᱧ ᱩᱫᱩᱜ ᱫᱟᱲᱮᱭᱟᱯᱮᱭᱟ᱾ ᱟᱨ ᱱᱚᱜᱼᱚ ᱱᱚᱛᱮ ᱫᱚ ᱟᱨᱦᱚᱸ ᱱᱟᱦᱟᱜ ᱛᱷᱚᱲᱟ ᱜᱟᱱ ᱱᱟᱦᱟᱜ ᱞᱮ ᱪᱟᱥ ᱠᱟᱫᱟ, ᱱᱚᱜᱼᱚᱭ ᱤᱭᱟᱹ ᱧᱮᱞᱚᱜ ᱠᱟᱱᱟ, ᱛᱩᱲᱤ ᱧᱮᱞᱚᱜ ᱠᱟᱱᱟ, ᱟᱹᱰᱤ ᱢᱚᱡᱽ ᱜᱮ ᱧᱮᱞᱚᱜ ᱠᱟᱱᱟ ᱱᱚᱸᱰᱮ᱾ ᱟᱨ ᱱᱚᱛᱮ ᱢᱮᱱᱟᱜᱼᱟ, ᱟᱨ ᱟᱹᱰᱤ ᱵᱟᱲᱦᱤᱭᱟᱹ ᱧᱮᱞᱚᱜ ᱠᱟᱱᱟ ᱛᱮᱦᱮᱧᱟᱜ ᱥᱤᱱ᱾ ᱟᱨ ᱥᱮᱛᱟᱜ ᱥᱮᱛᱟᱜ ᱱᱚᱜᱼᱚ ᱱᱤᱝᱠᱟ, ᱟᱨ ᱦᱚᱸᱧ ᱩᱫᱩᱜ ᱯᱮᱭᱟ ᱱᱟᱦᱟᱜ᱾ ᱟᱨ ᱱᱚᱣᱟ ᱛᱩᱲᱤ ᱡᱟᱦᱟᱸ ᱯᱮ ᱧᱮᱞᱮᱫ ᱠᱟᱱ, ᱱᱚᱣᱟ ᱛᱩᱲᱤ ᱢᱟᱫᱽᱫᱷᱚᱢ ᱛᱮᱜᱮ ᱥᱩᱱᱩᱢ ᱠᱚ ᱦᱩᱭᱩᱜᱼᱟ᱾ ᱟᱨ ᱵᱟᱹᱠᱤ ᱵᱟᱦᱨᱮ ᱠᱷᱚᱱ ᱥᱩᱱᱩᱢ ᱦᱟᱛᱟᱣ ᱵᱟᱝ ᱦᱩᱭᱩᱜᱼᱟ᱾ ᱢᱮᱱ ᱠᱮᱭᱟᱢ ᱱᱚᱣᱟ ᱛᱩᱲᱤ ᱟᱨᱡᱟᱣ ᱞᱮᱱᱠᱷᱟᱱ, ᱦᱩᱭ ᱞᱮᱱᱠᱷᱟᱱ ᱡᱮ ᱟᱵᱚ ᱫᱚ ᱡᱟᱦᱟᱱ ᱢᱤᱞᱟᱣᱴᱤ ᱥᱩᱱᱩᱢ ᱡᱚᱢ ᱵᱟᱝ ᱦᱩᱭᱩᱜ ᱛᱟᱵᱚᱱᱟ, ᱱᱚᱣᱟ ᱚᱲᱟᱜ ᱨᱮᱱᱟᱜ ᱥᱩᱱᱩᱢ ᱜᱮ, ᱡᱟᱛᱮ ᱵᱚᱱ ᱢᱮᱱ ᱫᱟᱲᱮᱭᱟᱜᱼᱟ ᱥᱩᱫᱷ ᱥᱩᱱᱩᱢ᱾ ᱟᱨ ᱱᱤᱝᱠᱟ ᱞᱮᱠᱟ ᱟᱨᱦᱚᱸ ᱦᱟᱸᱜ ᱤᱧ ᱩᱫᱩᱜ ᱟᱯᱮᱭᱟ ᱦᱟᱸᱜ, ᱵᱷᱤᱰᱤᱭᱳ ᱨᱮ ᱵᱮᱱᱟᱣ ᱜᱮ ᱛᱟᱦᱮᱱ ᱯᱮ᱾ ᱚᱸᱰᱮᱧ ᱪᱟᱞᱟᱜ ᱠᱟᱱᱟ ᱱᱟᱦᱟᱜ᱾ ᱟᱨ ᱢᱤᱫᱴᱮᱱ ᱠᱟᱛᱷᱟᱧ ᱫᱤᱥᱟᱹᱭᱟ ᱡᱮ ᱯᱮ ᱢᱮᱱ ᱜᱮᱭᱟ ᱱᱟᱦᱟᱜ, ᱠᱷᱟᱫᱽ ᱨᱮ, ᱱᱚᱣᱟ ᱪᱟᱥ ᱨᱮ ᱠᱷᱟᱫᱽ ᱵᱚᱱ ᱞᱟᱜᱟᱣ ᱠᱷᱟᱱ ᱩᱯᱚᱡᱽ ᱵᱟᱝ ᱦᱩᱭᱩᱜᱼᱟ, ᱚᱱᱟ ᱤᱭᱟᱹᱛᱮ ᱰᱷᱮᱨ ᱤᱭᱟᱹ ᱵᱚᱱ ᱞᱟᱜᱟᱣᱮᱜᱼᱟ᱾ ᱟᱫᱚ ᱠᱷᱟᱫᱽ ᱰᱷᱮᱨ ᱵᱟᱝ ᱞᱟᱜᱟᱣ ᱨᱮᱱᱟᱜ ᱨᱤᱡᱮᱱ ᱫᱚ ᱱᱤᱭᱟᱹ ᱜᱮ ᱡᱮ ᱵᱚᱞᱮ ᱱᱤᱛᱚᱜ ᱡᱟᱦᱟᱱᱟᱜ ᱜᱮᱵᱚᱱ ᱡᱚᱢᱮᱫ ᱠᱟᱱ ᱡᱚᱛᱚ ᱮᱠᱮᱱ ᱨᱟᱥᱟᱭᱱᱤᱠ ᱠᱟᱱ ᱜᱮᱭᱟ, ᱭᱟᱱᱤ ᱠᱤ ᱠᱮᱢᱤᱠᱮᱞ ᱡᱤᱱᱤᱥ ᱠᱟᱱ ᱜᱮᱭᱟ᱾ ᱟᱫᱚ ᱚᱱᱟ ᱤᱭᱟᱹᱛᱮ ᱟᱵᱚᱣᱟᱜ ᱥᱚᱨᱤᱨ ᱨᱮ ᱤᱯᱷᱮᱠᱴ ᱯᱟᱲᱟᱜ ᱠᱟᱱᱟ᱾ ᱚᱱᱟ ᱠᱟᱨᱚᱱ ᱛᱮ ᱤᱧ ᱠᱷᱟᱫᱽ ᱞᱟᱜᱟᱣ ᱨᱮᱱᱟᱜ ᱛᱷᱚᱲᱟ ᱵᱚᱱ ᱠᱚᱢ ᱞᱮᱠᱷᱟᱱ ᱜᱮ ᱡᱩᱛᱩᱜᱼᱟ, ᱡᱟᱛᱮ ᱟᱵᱚᱣᱟᱜ ᱥᱚᱨᱤᱨ ᱨᱮ ᱤᱱᱟᱹᱜ ᱩᱥᱟᱹᱨᱟ ᱤᱯᱷᱮᱠᱴ ᱵᱟᱝ ᱯᱟᱲᱟᱜ᱾ ᱱᱤᱭᱟᱹ ᱢᱮᱱ ᱛᱮᱜᱮ ᱤᱧ ᱠᱷᱟᱫᱽ ᱞᱟᱜᱟᱣ ᱨᱮᱱᱟᱜ ᱫᱚ ᱠᱚᱢᱤᱧ ᱢᱮᱱᱮᱫ ᱛᱟᱵᱚᱱᱟ᱾ ᱟᱨ ᱟᱯᱮ ᱥᱮᱫ ᱠᱷᱚᱱ ᱪᱮᱫ ᱨᱟᱭ ᱢᱮᱱᱟᱜᱼᱟ? ᱮᱱᱟᱱ ᱠᱷᱚᱱ ᱞᱟᱦᱟ ᱤᱧ ᱨᱚᱲ ᱞᱮᱜᱼᱟ, ᱱᱤᱛ ᱦᱚᱸᱧ ᱨᱚᱲᱮᱜᱼᱟ ᱡᱮ ᱵᱚᱞᱮ ᱟᱵᱚ ᱠᱷᱟᱫᱽ ᱠᱚᱢ ᱵᱚᱱ ᱞᱟᱜᱟᱣᱟ ᱥᱮ ᱰᱷᱮᱨ ᱵᱚᱱ ᱞᱟᱜᱟᱣᱟ᱾ ᱤᱧᱟᱹᱝ ᱦᱩᱫᱤᱥ ᱞᱮᱠᱟ ᱫᱚ ᱠᱚᱢ ᱜᱮᱵᱚᱱ ᱞᱟᱜᱟᱣ ᱞᱮᱠᱷᱟᱱ ᱜᱮ ᱡᱩᱛᱩᱜᱼᱟ᱾ ᱟᱨ ᱥᱟᱱᱟᱢ ᱦᱚᱲ ᱵᱚᱱ ᱵᱟᱲᱟᱭ ᱜᱮᱭᱟ ᱵᱚᱞᱮ ᱠᱷᱟᱫᱽ ᱵᱚᱱ ᱞᱟᱜᱟᱣ ᱠᱷᱟᱱ ᱵᱟᱝ ᱦᱩᱭᱩᱜᱼᱟ ᱪᱟᱥ, ᱱᱤᱭᱟᱹ ᱵᱚᱱ ᱵᱟᱲᱟᱭᱮᱫ ᱠᱟᱱ ᱜᱮᱭᱟ᱾ ᱪᱚᱞᱚ, ᱱᱤᱛᱚᱜ ᱤᱧ ᱩᱫᱩᱜ ᱟᱯᱮᱭᱟ ᱡᱟᱦᱟᱸ ᱠᱷᱚᱱ ᱦᱟᱸᱜ ᱯᱟᱴᱟᱣᱮᱜᱼᱟ, ᱯᱟᱴᱟᱣ ᱜᱮ ᱦᱟᱸᱜ ᱤᱧ ᱨᱚᱲᱮᱫᱼᱟ, ᱫᱟᱜ ᱡᱟᱦᱟᱸ ᱟᱹᱜᱩ ᱦᱩᱭᱩᱜ ᱠᱟᱱᱟ ᱚᱱᱟ ᱠᱩᱧ ᱩᱫᱩᱜ ᱟᱯᱮᱭᱟ᱾ ᱟᱨ ᱡᱟᱦᱟᱸ ᱫᱚ ᱜᱟᱰᱞᱟᱜ ᱠᱟᱱᱟ ᱦᱟᱸᱜ, ᱱᱚᱝᱠᱟ ᱢᱮᱱᱟᱜᱼᱟ, ᱞᱟᱣ ᱠᱟᱫᱟᱞᱮ᱾ ᱟᱫᱚ ᱱᱚᱜᱼᱚ ᱱᱚᱝᱠᱟ ᱦᱟᱸᱜ ᱤᱧ ᱦᱮᱡ ᱥᱩᱨᱩᱜ ᱠᱟᱱᱟ, ᱧᱮᱞᱮᱫ ᱠᱟᱱ ᱜᱮᱭᱟ ᱯᱮ᱾ ᱟᱨ ᱱᱚᱜᱼᱚᱭ ᱤᱧ ᱦᱮᱡ ᱮᱱᱟ, ᱦᱟᱱᱛᱮ ᱯᱟᱭᱤᱯ ᱫᱚ ᱵᱟᱹᱧ ᱧᱮᱞ ᱟᱹᱜᱩ ᱦᱚᱪᱚᱭᱮᱫ ᱯᱮ ᱛᱟᱦᱮᱸᱜᱼᱟ, ᱱᱤᱛᱚᱜ ᱫᱚ ᱱᱚᱜᱼᱚᱭ ᱢᱚᱴᱚᱨ ᱛᱮᱧ ᱦᱮᱡ ᱮᱱᱟ᱾ ᱤᱱᱟᱹ ᱛᱟᱭᱱᱚᱢ ᱱᱟᱦᱟᱜ ᱱᱚᱜᱼᱚ ᱱᱚᱝᱠᱟ ᱠᱩᱧ ᱢᱮᱱᱟᱜᱼᱟ, ᱵᱟᱯ ᱨᱮ, ᱦᱟᱱᱮ ᱦᱟᱱᱮ ᱯᱮ ᱧᱮᱞ ᱧᱟᱢ ᱮᱫᱟ, ᱱᱚᱜᱼᱚᱭ ᱥᱚᱰᱚᱜ ᱦᱮᱱᱟᱜᱼᱟ, ᱱᱚᱜᱼᱚ ᱱᱤᱝᱠᱟ᱾ ᱱᱚᱜᱼᱚ ᱱᱚᱝᱠᱟ ᱯᱮ ᱧᱮᱞᱟ, ᱟᱸᱡᱮᱫ ᱩᱛᱟᱹᱨ ᱠᱟᱫᱟ᱾ ᱟᱨ ᱱᱟᱦᱟᱜ ᱡᱷᱟᱨᱱᱟᱜᱼᱟ᱾ ᱟᱨ ᱱᱤᱛᱚᱜ ᱵᱟᱨᱭᱟ ᱯᱮᱭᱟ, ᱚᱱᱟ ᱯᱮᱭᱟ ᱯᱩᱱᱭᱟ ᱫᱚ ᱦᱩᱭᱱᱟ᱾ ᱤᱱᱟᱹ ᱛᱟᱭᱚᱢ ᱱᱟᱦᱟᱜ ᱱᱤᱛᱚᱜ ᱢᱤᱫ ᱵᱟᱨᱭᱟ ᱥᱟᱨᱮᱡ ᱠᱟᱱᱟ᱾ ᱟᱫᱚ ᱤᱱᱟᱹ ᱛᱟᱭᱚᱢ ᱱᱟᱦᱟᱜ ᱱᱚᱣᱟ ᱥᱟᱢᱴᱟᱣ ᱠᱟᱛᱮ ᱤᱫᱤ ᱦᱩᱭᱩᱜᱼᱟ ᱚᱲᱟᱜ ᱛᱮ᱾ ᱢᱟ ᱮᱱᱠᱷᱟᱱ ᱛᱮᱦᱮᱧᱟᱜ ᱵᱞᱚᱜ ᱚᱠᱟ ᱞᱮᱠᱟ ᱯᱮ ᱟᱹᱭᱠᱟᱹᱣ ᱠᱮᱫ ᱛᱟᱵᱚᱱᱟ, ᱠᱚᱢᱮᱱᱴ ᱢᱟᱫᱽᱫᱷᱚᱢ ᱛᱮ ᱞᱟᱹᱭ ᱛᱟᱵᱚᱱ ᱯᱮ᱾ ᱟᱨ ᱟᱯᱮ ᱥᱮᱫ ᱱᱚᱝᱠᱟ ᱯᱮ ᱪᱟᱥᱟ ᱥᱮ ᱵᱟᱝ, ᱚᱱᱟ ᱦᱚᱸ ᱞᱟᱹᱭ ᱛᱟᱵᱚᱱ ᱯᱮ᱾ ᱟᱨ ᱪᱮᱫᱟᱜ ᱡᱮ ᱟᱵᱚ ᱡᱚᱛᱚ ᱢᱟᱱᱣᱟ ᱜᱮ ᱪᱟᱥ ᱨᱮᱜᱮ ᱡᱚᱛᱚ ᱦᱚᱲᱟᱜ ᱟᱥ ᱛᱟᱦᱮᱱᱚᱜ ᱠᱟᱱᱟ᱾ ᱱᱤᱝᱠᱟ ᱜᱮ᱾ ᱦᱮᱸ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱚᱸᱰᱮ ᱜᱤᱧ ᱠᱮᱪᱮᱫᱼᱟ, ᱢᱩᱪᱟᱹᱫ ᱟᱹᱧ᱾ ᱟᱨ ᱧᱟᱯᱟᱢ ᱵᱚᱱ ᱞᱟᱦᱟ ᱵᱷᱤᱰᱤᱭᱳ ᱨᱮ, ᱢᱮᱱᱠᱷᱟᱱ ᱢᱩᱪᱟᱹᱫ ᱡᱚᱦᱟᱨ᱾